ᱞᱮᱱᱟ ᱞᱮ ᱞᱟᱹᱭᱮᱜᱼᱟ ᱞᱮ᱾ ᱟᱫᱚ ᱚᱠᱚᱭ ᱚᱠᱟ ᱞᱮ ᱞᱟᱹᱭᱟ, ᱵᱚᱲᱮ ᱵᱚᱲᱮ ᱯᱷᱟᱨᱫᱟ ᱞᱟᱜᱟᱣ ᱮᱭᱟ᱾ ᱮᱱᱠᱟ ᱨᱮ᱾ ᱥᱟᱵᱤᱱ ᱯᱟ ᱯᱷᱟᱨᱫᱟ᱾ ᱦᱮᱸ, ᱥᱟᱵᱤᱱ ᱯᱟ ᱯᱷᱟᱨᱫᱟ᱾ ᱚᱸᱰᱮ ᱯᱩᱞᱤᱥ ᱠᱚ ᱢᱤᱞᱤᱴᱟᱨᱤ ᱠᱚ᱾ ᱯᱩᱞᱤᱥ ᱫᱚ ᱯᱟᱞᱛᱩ ᱠᱚ ᱯᱟᱨᱮᱥᱟᱱ ᱡᱟᱜ ᱞᱮ, ᱮᱱᱛᱮ ᱩᱨᱤᱡ ᱜᱩᱯᱤ ᱠᱚᱠᱚ ᱫᱟᱞ ᱨᱩ ᱡᱟᱜ ᱠᱚ᱾ ᱯᱟᱨᱴᱤ ᱣᱟᱞᱟ ᱟᱯᱮ ᱠᱚ ᱢᱮᱱ ᱡᱮᱫᱟ, ᱮᱱᱠᱟ ᱵᱩᱜᱤᱱᱮ᱾ ᱩᱨᱤᱡ ᱜᱩᱯᱤ ᱛᱮᱱᱤ᱾ ᱟᱨ ᱮᱱᱛᱟ ᱜᱚᱲᱟ ᱵᱟᱫᱤ ᱠᱚ ᱥᱟᱯᱷᱟ ᱛᱟᱭ ᱠᱟᱱᱟ, ᱤᱱᱤᱭᱟᱹ ᱠᱚ ᱯᱷᱟᱫᱟ ᱡᱟᱭ᱾ ᱮᱱᱠᱟ ᱠᱚ ᱯᱟᱨᱮᱥᱟᱱ ᱠᱮᱫ ᱞᱮ᱾ ᱛᱚ ᱨᱟᱥᱴᱨᱚᱯᱚᱛᱤ ᱦᱤᱡᱩᱜ ᱮᱱᱟ ᱜᱤᱭᱟᱹ ᱥᱟᱞ ᱥᱚᱵ ᱵᱮᱱ ᱠᱚ 15 ᱦᱤᱡᱩᱜ ᱪᱷᱟᱵᱟᱡᱮᱱᱟ᱾ ᱯᱨᱚᱫᱷᱟᱱ ᱢᱚᱱᱛᱨᱤ ᱦᱤᱡᱩᱜ ᱥᱚᱵ ᱵᱮᱱ ᱠᱚ ᱪᱷᱟᱵᱟᱡᱮᱱᱟ᱾ ᱜᱨᱤᱦ ᱢᱚᱱᱛᱨᱤ ᱦᱤᱡᱩᱜ ᱮᱱᱟ᱾ ᱥᱟᱵᱤᱱ ᱠᱚ ᱪᱷᱟᱵᱟᱡᱮᱱᱟ᱾ ᱟᱨ ᱥᱚᱝᱵᱤᱫᱷᱟᱱ ᱨᱮ ᱦᱤᱥᱟᱹᱵ ᱛᱮ ᱯᱚᱧᱪᱟᱭᱮᱛ ᱥᱚᱪᱤᱵᱽ ᱛᱮ ᱞᱮᱠᱟ ᱨᱟᱥᱴᱨᱚᱯᱚᱛᱤ ᱡᱟᱠᱮᱴ ᱠᱚ ᱦᱤᱡᱩᱜ ᱡᱮᱱᱟ, ᱚᱸᱰᱮ ᱫᱚ ᱯᱷᱟᱫ ᱜᱮ ᱵᱟᱹᱱᱩᱜ ᱵᱷᱟᱨᱚᱛ ᱨᱮ᱾ ᱟᱨ ᱮᱸᱰᱮ ᱪᱷᱤᱱᱟᱜ ᱟᱠᱟ᱾ ᱱᱤᱭᱟᱹ ᱢᱩᱥᱠᱤᱞ ᱠᱟᱨ ᱫᱚ ᱚᱠᱚᱱᱟ ᱢᱩᱥᱠᱤᱞ ᱠᱚ ᱢᱮᱱᱮᱭᱟ᱾ ᱚᱲᱟᱜ ᱫᱚ ᱠᱟ ᱦᱤᱡᱩᱜ ᱨᱮ ᱠᱚ ᱛᱮᱭᱟᱜ ᱫᱚᱨᱠᱟᱨ᱾ ᱦᱤᱡᱩᱜ ᱜᱮ ᱠᱟᱠᱚ ᱦᱤᱡᱩᱜ ᱨᱮ᱾ ᱪᱤᱱᱟ ᱦᱤᱡᱩᱜ ᱛᱮᱱ ᱨᱮ ᱫᱚ ᱯᱷᱟᱭᱫᱟ ᱫᱚ ᱵᱟᱹᱱᱩᱜ᱾ ᱟᱞᱮ ᱜᱟᱴᱟ ᱵᱟᱨᱮ ᱟᱞᱮ ᱯᱟᱞ ᱛᱮᱠᱚ ᱨᱩ ᱫᱟᱞ ᱡᱟ ᱞᱮᱱᱟ, ᱪᱤᱱᱟ ᱯᱷᱟᱭᱫᱟ ᱵᱟᱝ᱾ ᱮᱱ ᱫᱚ ᱵᱤᱨᱥᱟᱹ ᱧᱩᱛᱩᱢ ᱫᱚ ᱮᱱ ᱫᱚ ᱟᱠᱚᱣᱟᱜ ᱯᱷᱟᱭᱫᱟ ᱞᱟᱹᱜᱤᱫ ᱠᱚ ᱤᱫᱤ ᱛᱟᱦᱮᱱᱟ᱾ ᱤᱱᱟᱹ ᱫᱚ ᱟᱞᱮᱭᱟᱜ ᱦᱤᱥᱟᱹᱵ ᱛᱮ, ᱤᱧᱟᱹᱜ ᱦᱤᱥᱟᱹᱵ ᱛᱮᱫᱚ ᱱᱮᱛᱟᱨ ᱫᱚ ᱨᱟᱡᱽᱱᱤᱛᱤ ᱨᱮ ᱟᱠᱷᱲᱟ ᱠᱚ ᱵᱟᱹᱜᱤ ᱠᱮᱫᱟ᱾ ᱡᱟᱦᱟᱸᱭ ᱦᱚᱸ ᱥᱩᱥᱩᱱ ᱫᱟᱲᱮᱭᱟᱜᱼᱟ, ᱤᱱᱟᱹ ᱫᱚ ᱦᱮᱸ ᱜᱮ, ᱞᱮᱠᱤᱱ ᱥᱩᱥᱩᱱ ᱢᱮᱱᱛᱮ ᱠᱚ ᱦᱤᱡᱩᱜ ᱛᱮᱱᱮ ᱮᱱᱠᱟ᱾ ᱵᱟᱱᱟ ᱥᱟᱱᱟ ᱠᱤᱥᱤᱢ ᱜᱮ, ᱞᱮᱠᱤᱱ ᱟᱹᱫᱤᱵᱟᱹᱥᱤ ᱠᱚᱣᱟᱜ ᱵᱷᱳᱴ ᱢᱮᱱᱛᱮ ᱫᱚ ᱨᱟᱡᱽᱱᱤᱛᱤ ᱜᱮ ᱦᱤᱥᱟᱹᱵᱚᱜᱼᱟ᱾ ᱮᱱᱠᱟ ᱛᱮᱠᱚ ᱦᱤᱡᱩᱜ ᱛᱮᱱᱮ᱾ अच्छा, आप लोग का कोई नंबर एक ठो दे दीजिए मालिक। दे दिए हैं। हाँ, लिख लियो बाबू, फोन नंबर। हम लोग को असल सुखराम जी को दवा के लिए महीना में 2000 रुपये जीवन पर्यंत देने का हम लोग फैसला लिए हैं। ठीक। तो अकाउंट नंबर ही नहीं पता होगा, किस में भेजेंगे? हाँ, हाँ। और दुख काम कर रहा है, इसीलिए वो सब तो वही खुशी में है। ᱚᱠᱚᱱᱟ ᱵᱮᱝᱠ ᱨᱮ, ᱥᱮᱱᱴᱨᱟᱞ ᱵᱮᱝᱠ ᱨᱮ? ᱦᱮᱸ? ᱦᱮᱸ, ᱟᱧ ᱛᱟᱨᱮᱢ ᱠᱷᱚᱞᱟᱣ ᱞᱟ, ᱤᱱᱟᱹ ᱜᱮ᱾ ᱤᱱᱟᱹ ᱜᱮ ᱫᱟᱲᱮ᱾ ᱤᱱᱟᱹ ᱜᱮ ᱱᱟᱝ ᱱᱚᱢᱵᱚᱨ ᱫᱚ᱾ ᱦᱟᱸᱰᱮ ᱜᱮ ᱥᱚᱵᱮᱱ ᱞᱮ ᱤᱫᱤ ᱫᱟᱲᱮ᱾ ᱦᱟᱸᱰᱮ ᱜᱮ ᱚᱱᱟ ᱫᱚ ᱱᱤᱭᱟᱹ ᱨᱮ ᱟᱫᱟᱞ ᱜᱟᱲᱩ ᱛᱮ ᱦᱟᱸᱰᱮ ᱜᱮ ᱞᱮ ᱤᱫᱤ ᱱᱟ ᱫᱚ ᱟᱧ ᱡᱟᱹᱨᱩᱲ ᱠᱚ ᱠᱚᱢ ᱡᱮᱱᱟᱲ, ᱚᱱᱟ ᱫᱚ ᱠᱚᱛᱟ ᱡᱚᱜᱟᱣ ᱠᱟᱱᱟ᱾ ᱠᱟᱨ ᱱᱟᱢᱵᱟᱨ ᱫᱚ ᱱᱟᱢ ᱫᱟᱲᱮᱭᱟᱜᱼᱟ ᱚᱱᱟ᱾ हाँ, वो मिल जाएगा आप लोग का। ᱱᱟ ᱫᱚ ᱯᱷᱳᱴᱳ ᱠᱚᱯᱤ ᱠᱮᱭᱟ ᱛᱮ ᱤᱱᱟᱹ ᱜᱮ ᱣᱟᱴᱥᱮᱯ ᱛᱟᱯᱮ ᱤᱱᱟᱹ ᱜᱮ ᱴᱷᱤᱠ᱾ ᱤᱱᱟᱹ ᱫᱚ ᱱᱟᱢᱚᱜᱼᱟ᱾ ᱦᱮᱸ᱾ ᱱᱤᱛᱚᱜ ᱮᱴᱟᱜ ᱨᱮ ᱱᱟᱦᱟᱜ ᱠᱟ ᱧᱟᱢᱚᱜ ᱠᱟᱱᱟ᱾ ᱯᱷᱳᱴᱳ ᱠᱚᱯᱤ ᱠᱚ ᱢᱮᱱᱟᱜᱼᱟ, ᱞᱮᱠᱤᱱ ᱠᱚᱛᱟ ᱠᱚᱛᱟ ᱠᱚᱨᱮᱧ ᱡᱚᱜᱟᱣ ᱛᱮ ᱠᱟᱧ ᱧᱟᱢ ᱠᱮᱫᱟ᱾ ᱟᱪᱪᱷᱟ, ᱴᱷᱤᱠ ᱜᱮᱭᱟ, ᱟᱯᱮ ᱯᱷᱳᱱ ᱛᱮᱵᱚ ᱠᱟᱨ ᱫᱚ ᱯᱷᱳᱴᱳ ᱠᱚᱯᱤ ᱞᱟᱹᱭ ᱨᱮᱫᱚ ᱯᱮ ᱱᱚᱢᱵᱚᱨ ᱯᱮ ᱩᱫᱩᱜ ᱫᱟᱲᱮᱭᱟᱞᱤᱧᱟ᱾ ᱦᱮᱸ, ᱯᱷᱳᱴᱳ ᱠᱚᱯᱤ ᱠᱟᱛᱮ ᱣᱟᱴᱥᱮᱯ ᱨᱮ ᱠᱩᱞ ᱛᱮ ᱨᱮ᱾ ᱣᱟᱴᱥᱮᱯ ᱨᱮ ᱠᱩᱞ ᱛᱮ ᱨᱮ᱾ ᱮᱱᱛᱮᱢ ᱴᱷᱤᱠ ᱦᱩᱭᱩᱜᱼᱟ᱾ ᱱᱟᱦᱟᱜ ᱟᱞᱮ ᱯᱷᱳᱱ ᱫᱟ ᱤᱭᱟᱹ᱾ ᱟᱪᱪᱷᱟ, ᱟᱢᱟᱜ ᱚᱱᱩᱵᱷᱚᱵ ᱛᱮ ᱚᱲᱚᱜ ᱠᱚ ᱦᱤᱡᱩᱜ ᱠᱚ, ᱪᱤᱠᱟᱹ ᱠᱚ ᱦᱤᱡᱩᱜ ᱠᱚ? ᱟᱢᱟᱜ ᱚᱱᱩᱵᱷᱚᱵ ᱛᱮ ᱪᱤᱱᱟᱢ ᱥᱟᱞᱟᱢ ᱮᱢᱟ ᱡᱟ ᱟᱞᱮ? ᱟᱢ ᱢᱟᱨᱟᱝ ᱵᱚᱲᱚ ᱵᱟᱵᱟ ᱠᱚᱣᱟᱜ ᱛᱮ᱾ ᱮᱱᱠᱟ ᱟᱞᱮᱭᱟᱜ ᱪᱤᱱᱦᱟᱹ ᱚᱠᱟ ᱵᱟᱵᱟ ᱨᱮ ᱦᱤᱡᱩᱜ ᱞᱟᱹᱜᱤᱫ ᱛᱤᱧ, ᱪᱤᱠᱟᱹ ᱦᱤᱡᱩᱜ ᱞᱟᱹᱜᱤᱫ ᱛᱤᱧ? ᱟᱢᱟᱜ ᱥᱟᱞᱟ ᱪᱤᱱᱦᱟᱹ᱾ ᱟᱪᱪᱷᱟ, ᱥᱩᱠᱨᱟᱢ ᱪᱤᱱᱟᱹ ᱠᱷᱟᱡᱤ ᱛᱮᱱᱟ᱾ ᱱᱤ ᱥᱟᱢᱩଏᱞ ᱯᱩᱨᱛᱤ ᱫᱚ ᱠᱷᱟᱡᱤ ᱛᱮᱱᱟ᱾ ᱪᱮ ᱥᱟᱵᱤᱱ ᱢᱟᱨᱟᱝ ᱦᱚᱲ ᱠᱚ ᱢᱟᱱᱛᱨᱤ ᱠᱚ ᱦᱤᱡᱩᱜ ᱡᱟᱱᱟ᱾ ᱞᱮᱠᱤᱱ ᱵᱩᱜᱤᱛᱮ ᱠᱟᱠᱚ ᱡᱟᱜᱟᱨ ᱛᱟᱱᱟ, ᱟᱛᱳ ᱨᱮᱱ ᱦᱚᱲ ᱠᱚ ᱞᱚ ᱠᱟᱠᱚ ᱡᱟᱜᱟᱨ ᱛᱟᱱᱟ᱾ ᱛᱚ ᱦᱤᱡᱩᱜ ᱠᱮᱛᱮ ᱞᱟᱵᱷ ᱢᱟ ᱠᱟ ᱦᱚᱵᱟ ᱚᱛᱷᱟᱱᱟ᱾ ᱡᱚᱛᱚ ᱚᱠᱟ ᱧᱟᱢᱚᱜ ᱛᱟᱱᱟ, ᱡᱟᱜᱟᱨ ᱚᱠᱟ ᱦᱤᱡᱩᱜ ᱛᱟᱱᱟ᱾ ᱟᱨ ᱡᱟᱜᱟᱨ ᱨᱮ ᱚᱱᱟ ᱫᱚ ᱮᱱᱟ ᱨᱮ ᱯᱷᱟᱭᱫᱟ ᱜᱮ ᱠᱟ ᱦᱤᱡᱩᱜ ᱛᱟᱱᱟ᱾ ᱮᱱᱟ ᱜᱮ ᱪᱟ᱾ ᱛᱚ ᱥᱟᱢᱩ ᱠᱚ ᱦᱤᱡᱩᱜ ᱛᱟᱱᱟ, ᱤᱱᱠᱩ ᱞᱮ ᱡᱟᱜᱟᱨ ᱛᱟᱱᱟ, ᱦᱮ ᱢᱟᱨ ᱠᱚ ᱢᱮᱛᱟ ᱞᱮᱭᱟ, ᱟᱞᱮᱭᱟᱜ ᱯᱷᱟᱭᱫᱟ ᱠᱟ ᱦᱚᱵᱟ ᱛᱟᱱᱟ᱾ ᱱᱟ ᱢᱳᱫᱤ ᱦᱤᱡᱩᱜ ᱞᱮᱱᱟ, ᱱᱤᱥᱠᱟᱱ ᱫᱚ ᱡᱟᱜᱟᱨ ᱚᱠᱟ ᱡᱟᱜᱟᱨ ᱛᱟᱱᱟ, ᱠᱷᱟᱹᱞᱤ ᱞᱮᱯᱮᱞ ᱵᱟᱨᱤ ᱜᱮ᱾ ᱮᱱᱟ ᱜᱮ ᱫᱚ᱾ ᱞᱮᱯᱮᱞ ᱵᱟᱨᱤ ᱜᱮ᱾ ᱠᱟᱱᱟ ᱵᱤᱨᱥᱟ ᱦᱟᱛᱩ ᱪᱮ ᱱᱮ ᱪᱟᱯᱟ ᱠᱚᱨᱟ ᱠᱚ, ᱦᱟᱛᱩ ᱠᱚᱨᱟ ᱠᱚ, ᱡᱮᱛᱱᱟ ᱠᱟᱹᱢᱤ ᱠᱟ ᱦᱚᱵᱟ ᱛᱟᱱᱟ᱾ ᱡᱮᱛᱟᱱ ᱯᱷᱟᱭᱫᱟ ᱨᱮᱜᱮ ᱠᱟ ᱦᱤᱡᱩᱜ ᱛᱟᱱᱟ ᱟᱞᱮᱭᱟᱜ ᱫᱚ᱾ ᱟᱭᱟᱜ ᱯᱷᱟᱭᱫᱟ ᱦᱚᱵᱚᱜ ᱛᱟᱱᱟ, ᱪᱤᱠᱟ ᱦᱚᱵᱚᱜ ᱛᱟᱱᱟ, ᱤᱱᱟ ᱠᱟᱞᱮ ᱠᱟᱡᱮ, ᱞᱮᱠᱤᱱ ᱟᱥᱟ ᱵᱷᱟᱨᱚᱥᱟ ᱛᱟᱭᱱᱟ ᱪᱤ ᱯᱨᱚᱫᱷᱟᱱ ᱢᱚᱱᱛᱨᱤ ᱛᱟᱭᱱᱤ, ᱥᱚᱵᱮᱱ ᱠᱚᱣᱟᱜ ᱯᱨᱚᱫᱷᱟᱱ ᱢᱚᱱᱛᱨᱤ ᱛᱟᱭᱱᱤ᱾ ᱫᱚᱲᱚ ᱥᱟᱢᱩᱪᱟ ᱵᱤᱠᱟᱥ ᱨᱟ ᱪᱮ ᱡᱟᱦᱟᱸ ᱦᱩᱯᱲᱤᱝ ᱫᱩᱠ ᱛᱟᱠᱞᱤᱯ ᱩᱫᱩᱜ ᱢᱮᱱᱛᱮ ᱦᱟᱛᱩ ᱨᱮᱭᱟᱜ ᱥᱚᱢᱚᱥᱭᱟ᱾ ᱤᱱᱟᱹ ᱚᱠᱟ ᱩᱫᱩᱜ ᱫᱟᱲᱮᱭᱟᱞᱮ ᱯᱷᱟᱨᱫᱟ ᱠᱮᱥᱮᱫ ᱞᱮᱭᱟ ᱠᱚ᱾ ᱮᱱ ᱜᱟᱨᱣᱟ ᱨᱮᱱ ᱥᱤᱢ ᱠᱚ ᱞᱮᱠᱟ᱾ ᱮᱱᱠᱟᱨᱮ ᱵᱚᱦᱩᱛ ᱢᱩᱥᱠᱤᱞ ᱜᱮ᱾ ᱮᱱᱠᱟᱨᱮ ᱫᱚ ᱦᱟᱛᱩ ᱨᱮ ᱠᱚ ᱦᱤᱡᱩᱜ ᱛᱟᱦᱮᱱ ᱨᱮ ᱟᱞᱮᱭᱟᱜ ᱯᱷᱟᱭᱫᱟ ᱫᱚ ᱵᱟᱹᱱᱩᱜ, ᱜᱷᱟᱴᱟ ᱵᱷᱟᱨᱤ ᱜᱮ᱾ ᱪᱮᱫ ᱞᱮᱠᱟᱛᱮ ᱪᱤ ᱟᱞᱮ ᱯᱟᱞᱛᱩ ᱱᱮᱛᱟᱨ ᱨᱮ ᱩᱨᱤᱡ ᱢᱮᱨᱚᱢ ᱠᱚ ᱦᱟᱨᱚ ᱞᱮ ᱢᱩᱥᱩᱠᱤᱞᱚᱜᱼᱟ ᱮᱱᱠᱟ᱾ ᱜᱟᱹᱲᱤ ᱠᱚᱛᱮ ᱠᱚ ᱯᱮᱨᱮᱡ ᱮ᱾ ᱟᱨ ᱯᱤᱲᱤ ᱛᱮ ᱠᱟᱹᱢᱤ ᱠᱚ ᱦᱚᱭᱚᱲ ᱦᱚᱱᱚᱨ ᱢᱩᱥᱠᱤᱞ ᱜᱮᱭᱟ᱾ ᱜᱚᱴᱟ ᱯᱩᱞᱤᱥ ᱠᱚ ᱯᱮᱨᱮᱡ ᱮ᱾ ᱠᱟᱣᱟ᱾ ᱟᱪᱪᱷᱟ, ᱴᱷᱤᱠ ᱜᱮᱭᱟ, ᱟᱯᱮᱭᱟᱜ ᱫᱩᱠᱩ ᱫᱚ ᱟᱯᱮᱭᱟᱜ ᱡᱟᱜᱟᱨ ᱛᱮ ᱥᱚᱢᱡᱷᱟᱣ ᱮᱱᱟ᱾ ᱦᱮᱸ᱾ ᱚᱱᱟ ᱟᱯᱮᱭᱟᱜ ᱫᱩᱠᱩ ᱨᱮᱭᱟᱜ ᱠᱟᱨᱚᱱ ᱫᱚ ᱡᱟᱭᱡᱽ ᱜᱮᱭᱟ᱾ ᱦᱮᱸ᱾ कि बड़ा बड़ा मंत्री, प्रधानमंत्री सब आएगा, बात भी नहीं करेगा, तकलीफ भी दूर नहीं होगा, तो फिर क्या लाभ है? ᱟᱨ ᱱᱤᱭᱟᱹ ᱱᱟᱜ 2000 ᱥᱚᱦᱟᱭᱚᱛᱟ ᱢᱮᱱᱛᱮ ᱥᱚᱨᱠᱟᱨ ᱚᱠᱟ ᱫᱷᱮᱭᱟᱱ ᱡᱟᱭᱮ? ᱢᱩᱥᱠᱤᱞ ᱜᱮ ᱫᱚ᱾ ᱤᱭᱟᱹ ᱠᱟᱭ ᱫᱷᱮᱭᱟᱱ ᱜᱮ᱾ ᱥᱚᱨᱠᱟᱨ ᱠᱟᱭ ᱫᱷᱮᱭᱟᱱ ᱡᱟᱭᱮ, ᱥᱚᱨᱠᱟᱨ ᱨᱟᱪᱟ ᱦᱤᱡᱩᱜ ᱛᱮ᱾ ᱮᱱᱟ ᱠᱮᱫᱟ᱾ इसको भी दिखा दो। ᱨᱟᱱᱩ ᱢᱟᱞᱮ ᱠᱚ ᱢᱮᱱ ᱫᱤᱧ᱾ ᱠᱚᱨᱮ ᱠᱚ ᱟᱹᱨᱤ ᱡᱟᱭ ᱱᱟ ᱚᱲᱚ ᱪᱷᱟᱵᱟ ᱡᱟᱱᱟ ᱫᱚ ᱤᱧᱤᱡ ᱡᱮᱛᱟᱱ ᱪᱟᱹᱞᱩ ᱜᱮ ᱵᱟᱹᱱᱩᱜ᱾ ᱮᱱᱟ ᱜᱮ ᱫᱚ᱾ ᱥᱚᱨᱠᱟᱨ ᱟᱛᱮ ᱵᱷᱟᱨᱚᱥᱟ ᱠᱟ ᱛᱟᱭᱤᱱ ᱨᱮᱫᱚ ᱚᱠᱚᱭ? ᱚᱲᱟᱜ ᱨᱮ ᱵᱟᱭᱛᱮ ᱦᱮᱸ᱾ ᱵᱟᱹᱭᱩᱜ ᱠᱟᱱ ᱢᱮᱱᱛᱮ ᱢᱤᱫᱴᱟᱝ ᱵᱚᱸᱜᱟ ᱦᱤᱡᱩᱜ ᱞᱮᱱᱟᱭ᱾ ᱦᱮᱸ᱾ ᱰᱤᱥᱤ ᱢᱮᱛᱟᱭ ᱪᱮᱫ ᱟᱢᱟᱜ ᱯᱨᱳᱜᱨᱟᱢ ᱪᱷᱟᱵᱟ ᱡᱟᱱᱟ, ᱟᱹᱧ ᱫᱚ ᱯᱚᱭᱮᱱᱴ ᱠᱟᱧ ᱤᱡᱽᱡᱚᱛ ᱮᱢᱟ᱾ ᱫᱤᱥᱟᱹ ᱢᱟ, ᱠᱟᱧ ᱫᱤᱥᱟᱹ ᱢᱟ᱾ ᱠᱟᱧ ᱤᱡᱽᱡᱚᱛ ᱮᱢᱟ ᱢᱮᱛᱟᱭ᱾ ᱡᱮᱴᱟ ᱚᱠᱟᱧ ᱠᱟᱹᱢᱤᱭᱟ ᱢᱮᱱᱛᱮ᱾ ᱱᱮ ᱯᱨᱳᱜᱨᱟᱢ ᱪᱷᱟᱵᱟ ᱠᱚ ᱚᱠᱟᱭ ᱱᱟᱛᱮ ᱟᱢ ᱠᱟᱧ ᱤᱡᱽᱡᱚᱛ ᱮᱢᱟ ᱢᱮᱛᱟᱭ᱾ ᱡᱮᱴᱟ ᱤᱡᱽᱡᱚᱛ ᱢᱟ ᱠᱟᱧ ᱦᱚᱵᱟ ᱢᱮ᱾ ᱥᱟᱥᱤ ᱨᱚᱧᱡᱚᱱ ᱰᱤᱥᱤ᱾ ᱰᱤᱥᱤ ᱤᱱᱠᱟ ᱠᱟᱧ ᱪᱤᱠᱟᱹᱧ᱾ ᱟᱪᱪᱷᱟ᱾ ᱦᱮᱸ᱾ ᱤᱱᱠᱟ ᱰᱤᱥᱤ ᱵᱟᱠᱚ ᱟᱛᱮ ᱤᱱᱠᱟ ᱠᱟᱭ᱾ ᱤᱱᱠᱟ ᱱᱮᱛᱟᱨ ᱚᱠᱚᱱ ᱠᱚ ᱵᱚ ᱠᱟᱹᱢᱤ ᱫᱟᱲᱮᱭᱟᱜᱼᱟ, ᱤᱱ ᱦᱚᱲ ᱠᱚᱫᱚ ᱤᱱᱠᱟ ᱠᱚ ᱠᱟᱹᱢᱤᱭᱟ ᱫᱚ ᱚᱞᱚᱜ ᱠᱟᱱᱟ ᱠᱟᱹᱢᱤᱭᱟ ᱵᱚ᱾ ᱚᱠᱚᱭ ᱵᱷᱟᱨᱚᱥᱟ ᱨᱮᱢ ᱡᱚᱜᱟᱣᱭᱟ? ᱠᱩᱫᱩ ᱡᱤᱞᱟ ᱨᱮᱱ ᱠᱟᱯᱛᱟᱱ ᱜᱮ ᱠᱟᱡᱤ᱾ ᱦᱮᱸ᱾ ᱩᱱᱤ ᱜᱮ ᱫᱟᱢ ᱠᱟᱡᱤ᱾ ᱦᱮᱸ᱾ ᱱᱟ ᱟᱹᱞᱤᱧ ᱱᱤ ᱫᱚ ᱜᱮᱞᱤᱧ ᱥᱮᱱ ᱠᱤᱱᱟ ᱢᱚᱥᱟᱦᱟᱭ᱾ ᱦᱮᱸ᱾ ᱟᱹᱞᱤᱧ ᱜᱮ᱾ ᱟᱥᱟ ᱚᱲᱟᱜ ᱯᱟᱭᱠᱷᱟᱱᱟ ᱚᱲᱟᱜ ᱠᱚ ᱠᱟ ᱵᱟᱭ ᱞᱮᱱ᱾ ᱦᱮᱸ᱾ ᱟᱨ ᱦᱚᱠᱟ ᱠᱮᱫᱟ ᱠᱚ᱾ ᱤᱱᱟᱹ ᱠᱚᱜᱮ ᱟᱞᱮ ᱚᱲᱚᱜ ᱜᱮ ᱵᱟᱭᱤᱠᱟ ᱠᱚ ᱚᱱᱟ ᱠᱚᱜᱮᱞᱮ ᱡᱟᱜᱟᱨ ᱫᱮᱞᱟᱭ᱾ ᱤᱱᱟᱹ ᱠᱚ ᱤᱛᱩ ᱛᱚᱨᱟ᱾ ᱟᱹᱞᱤᱧ ᱫᱚ ᱵᱮᱥᱮ ᱮᱨᱟᱝ ᱠᱮᱫ ᱞᱤᱧᱟ, ᱵᱮᱥᱮ ᱮᱨᱟᱝ ᱠᱮᱫ ᱞᱤᱧᱟ᱾ ᱰᱤᱥᱤ ᱮᱨᱟᱝ ᱠᱮᱫ ᱞᱤᱧᱟ᱾ ᱰᱤᱥᱤ ᱟᱹᱞᱤᱧ ᱮᱨᱟᱝ ᱠᱮᱫ ᱞᱟᱛᱟᱨ ᱨᱮᱞᱤᱧ ᱦᱚᱱ ᱥᱮᱱ ᱵᱟᱲᱟ ᱛᱟᱭ ᱠᱤᱱᱟ᱾ ᱛᱟᱨᱟ ᱞᱟᱛᱟᱨ ᱨᱮ ᱱᱟᱢ ᱠᱮᱫ ᱞᱤᱧᱟ᱾ ᱮᱱ ᱥᱩᱨᱮᱡᱽ ᱠᱩᱢᱟᱨ ᱰᱤᱥᱤ ᱛᱟᱭ ᱠᱤᱱᱟ᱾ ᱦᱮᱸ, ᱟᱭᱳ ᱦᱮᱱᱛᱮ ᱵᱚᱞᱚ ᱟᱨ ᱞᱮᱱᱟ, ᱦᱮᱱᱛᱮ ᱵᱚᱞᱚ ᱞᱮᱱᱟ᱾ ᱟᱹᱞᱤᱧ ᱞᱤᱧ ᱩᱰᱩᱝᱚᱜ ᱠᱟᱱᱟ᱾ ᱤᱱᱠᱟ ᱞᱮ ᱱᱟᱯᱟᱢ ᱨᱮ ᱤᱱᱠᱟ ᱮᱨᱟᱝ ᱠᱮᱫ ᱞᱤᱧᱟ᱾ ᱟᱹᱞᱤᱧ ᱮᱨᱟᱝ ᱠᱮᱫ ᱞᱤᱧᱟ᱾ ᱚᱱᱟᱛᱮ ᱚᱯᱷᱤᱥ ᱨᱮ ᱵᱚᱞᱚ ᱠᱮᱫ ᱞᱤᱧᱟ, ᱚᱲᱚᱜ ᱜᱮ ᱮᱨᱟᱝ ᱠᱮᱫ ᱞᱤᱧᱟ᱾ ᱪᱤᱠᱟᱹᱱ ᱮᱨᱟᱝ ᱠᱮᱫ? ᱮᱨᱟᱝ, ᱢᱟᱱᱮ, 15 ᱟᱜᱚᱥᱴ ᱛᱮ ᱵᱟᱜᱚᱜ ᱛᱟᱱ ᱥᱤᱫᱟᱹ ᱨᱮ ᱵᱷᱤᱰᱤᱭᱳ ᱣᱟᱞᱟ ᱠᱚ, ᱢᱤᱰᱤᱭᱟ ᱠᱚ ᱦᱤᱡᱩᱜ ᱞᱮᱱᱟ᱾ ᱦᱤᱡᱩᱜ ᱞᱮᱱ ᱪᱤ ᱵᱟᱠᱨᱤ ᱥᱮᱴ ᱠᱚ ᱠᱟ ᱵᱟᱹᱭ ᱠᱤᱱᱟ ᱥᱟᱣᱪᱟᱞᱟᱭ ᱠᱚ ᱱᱮ ᱱᱤᱠᱟ ᱟᱫᱩᱨ ᱜᱮ᱾ ᱤᱱᱟ ᱥᱴᱮᱴᱢᱮᱱᱴ ᱮ ᱟᱸᱡᱚᱢ ᱞᱟ, ᱤᱱᱟ ᱨᱟᱜ ᱮᱨᱟᱝ ᱠᱮᱫ ᱞᱤᱧ᱾ ᱨᱟᱜ ᱟᱵᱟᱭ ᱠᱮᱫ ᱪᱤ ᱟᱱ ᱚᱯᱷᱤᱥ ᱨᱮ ᱮᱨᱟᱝ ᱡᱟ ᱞᱤᱧ᱾ ᱮᱱᱠᱟ ᱱᱤᱥ ᱢᱩᱥᱠᱤᱞ ᱮᱱᱠᱷᱟᱱ᱾ ᱦᱟᱛᱩᱨᱟᱜ ᱥᱚᱢᱚᱥᱭᱟ ᱫᱚ ᱟᱡ ᱜᱮ ᱪᱟᱢ ᱩᱫᱩᱵᱤᱭᱮ᱾ ᱟᱪᱪᱷᱟ, ᱴᱷᱤᱠ ᱜᱮᱭᱟ, ᱢᱟᱨ ᱟᱯᱮ ᱠᱚ ᱱᱚᱜ ᱱᱟᱯᱟᱢ ᱦᱚᱵᱟᱭᱮᱱᱟ, ᱮᱥᱩ ᱫᱩᱠᱩ ᱨᱮᱭᱟᱜ ᱠᱟᱡᱤ᱾ ᱛᱚ ᱱᱮᱱ ᱫᱩᱠᱩ ᱠᱚ ᱪᱤ ᱞᱮᱠᱟᱛᱮ ᱥᱩᱠᱩ ᱨᱮᱵᱚ ᱵᱟᱫᱞᱤᱭᱟ ᱟᱹᱫᱤᱵᱟᱹᱥᱤ ᱥᱚᱢᱟᱡᱽ ᱨᱮ, ᱚᱱᱟ ᱠᱚᱵᱚ ᱡᱟᱜᱟᱨᱟ᱾ ᱦᱮᱸ᱾ ᱟᱵᱚ ᱟᱢ ᱮᱱᱟᱜᱮᱢ ᱠᱟᱹᱢᱤ ᱛᱮᱱᱟ ᱢᱮᱱᱛᱮ ᱟᱞᱮ ᱫᱚ ᱯᱩᱨᱟᱹ ᱜᱮ ᱵᱚᱜᱮᱱ ᱞᱮ ᱢᱟᱱᱛᱤᱧ ᱡᱟᱢ᱾ ᱟᱨ ᱚᱲᱚ ᱟᱢᱟᱜ ᱯᱮᱲᱮ ᱠᱚ ᱱᱟᱢᱮᱢ ᱮᱱᱟᱜᱮ ᱱᱮᱛᱟᱨ ᱛᱮ ᱟᱞᱮ ᱨᱟᱹᱥᱠᱟᱹ ᱞᱮ ᱮᱢᱟᱢ ᱠᱟᱱᱟ᱾ ᱠᱟ ᱜᱮ ᱴᱷᱤᱠ ᱜᱮᱭᱟ᱾ ᱦᱮᱸ᱾ ᱚᱸᱰᱚ ᱟᱞᱮᱭᱟᱜ ᱠᱚᱢᱤᱴᱤ ᱠᱚ ᱮᱥᱩᱧ ᱫᱷᱟᱱᱮᱵᱟᱫ ᱠᱚᱣᱟ᱾ ᱟᱧ ᱠᱚ ᱢᱮᱛᱟᱰᱤᱧᱟ ᱡᱩ ᱥᱮᱱᱚᱜ ᱢᱮ᱾ ᱥᱩᱠᱨᱟᱢ ᱢᱩᱱᱰᱟ ᱢᱟᱭᱱᱟ 2000 ᱴᱟᱠᱟ ᱜᱚᱡᱚᱜ ᱛᱟᱠ ᱵᱚ ᱮᱢᱟᱹᱧᱟ᱾ ᱥᱚᱨᱠᱟᱨ ᱠᱷᱟᱡ ᱫᱮᱸᱜᱟᱭ ᱛᱮᱱᱟ ᱟᱵᱚᱣᱟᱜ ᱦᱚᱸ ᱛᱟᱱᱟ᱾ ᱵᱟᱦᱩ ᱫᱚ ᱴᱷᱤᱠ ᱜᱮ ᱤᱱᱟᱹ ᱫᱚ, ᱩᱲᱟᱹ ᱫᱚ᱾ ᱠᱟᱢ ᱥᱮ ᱠᱟᱢ ᱨᱮᱦᱮᱫ ᱞᱟᱹᱜᱤᱫ ᱛᱚ ᱫᱮᱸᱜᱟ ᱚᱵᱷᱟᱵᱚᱜᱼᱟ᱾ ᱥᱚᱨᱠᱟᱨ ᱛᱟᱨ ᱯᱷᱟᱱᱰ ᱨᱮ ᱠᱟᱹᱢᱤ ᱪᱤ ᱢᱮᱱᱟᱜᱼᱟ᱾ ᱟᱨ ᱠᱟᱡᱤ ᱵᱟᱨᱤ ᱵᱤᱨ ᱥᱮᱫ ᱢᱟᱱᱟᱛᱤᱧ ᱡᱟ ᱤᱭᱟᱹ ᱫᱚ, ᱡᱤᱛᱟᱱ ᱢᱟᱱᱟᱛᱤᱧ ᱠᱟ ᱦᱤᱥᱟᱹᱵᱚᱜᱼᱟ᱾ ᱱᱤ ᱤᱢᱤᱱ ᱠᱟ ᱟᱢ ᱫᱟ ᱤᱭᱟᱹ ᱨᱮᱫᱚ ᱪᱤᱱᱟ᱾ ᱠᱟᱡᱤ, ᱞᱮᱠᱤᱱ ᱡᱮᱛᱟ ᱚᱠᱟ ᱠᱟᱹᱢᱤ ᱡᱮ᱾ ᱮᱱᱟ, ᱪᱤᱢᱤᱱ 10-20 ᱞᱟᱠᱷ ᱠᱷᱚᱨᱪᱟ ᱨᱮ ᱪᱤᱱᱟ ᱟᱢ ᱵᱟᱞᱚ ᱢᱮᱱᱟᱜᱼᱟ᱾ ᱪᱤᱱᱟ ᱵᱟᱹᱱᱩᱜ᱾ ᱵᱟᱹᱱᱩᱜ ᱥᱚᱨᱠᱟᱨ ᱛᱟᱨ᱾ ᱟᱪᱪᱷᱟ, ᱱᱮᱝᱠᱟ ᱜᱮ ᱥᱤᱫᱩ ᱢᱩᱨᱢᱩ, ᱠᱟᱹᱱᱩ ᱢᱩᱨᱢᱩ ᱛᱮᱠᱚᱣᱟᱜ ᱠᱷᱟᱱᱫᱟᱱ ᱨᱮ ᱟᱢ ᱞᱮᱠᱟ ᱯᱩᱨᱟᱹ, ᱢᱟᱱᱮ, ᱩᱢᱮᱨ ᱣᱟᱞᱟ, ᱤᱱᱤ ᱵᱤᱴᱤᱭᱟᱹ ᱢᱩᱨᱢᱩ, 80 ᱥᱟᱞ ᱛᱮ ᱯᱩᱨᱟᱹ᱾ ᱤᱱᱤ ᱚ ᱢᱟᱭᱱᱟ 2000 ᱴᱟᱠᱟ ᱜᱚᱡᱚᱜ ᱛᱟᱠ ᱞᱮ ᱮᱢᱟᱭ ᱛᱮᱱᱟ, ᱡᱮ ᱠᱟᱢ ᱥᱮ ᱠᱟᱢ ᱤᱱᱠᱩ ᱥᱟᱦᱤᱫ ᱠᱚᱣᱟᱜ ᱥᱚᱢᱢᱟᱱ ᱛᱚ ᱫᱚᱦᱚ ᱵᱟᱣ ᱛᱮᱱᱟ᱾ ᱮᱱ ᱟᱭᱟᱨ ᱛᱮ ᱥᱤᱫᱩ ᱢᱩᱨᱢᱩᱣᱟᱜ ᱯᱚᱨᱤᱵᱟᱨ ᱨᱮ ᱪᱷᱟᱴᱟ ᱣᱟᱱᱥ ᱨᱟᱢᱮᱥᱣᱚᱨ ᱢᱩᱨᱢᱩ ᱠᱚ ᱢᱟᱨᱰᱟᱨ ᱠᱮᱜᱼᱟ᱾ ᱟᱭᱟᱜ ᱵᱤᱫᱷᱣᱟᱹ ᱮᱨᱟ, ᱩᱱᱤᱭᱟᱜ ᱧᱩᱛᱩᱢ ᱠᱟᱯᱨᱟᱹ ᱢᱩᱨᱢᱩ, 1 ᱥᱟᱞ ᱛᱟᱠ ᱟᱞᱮ ᱢᱟᱹᱦᱤᱱᱟᱹ 10,000 ᱠᱮᱛᱮ ᱞᱮ ᱫᱮᱸᱜᱟᱭ᱾ ᱞᱮᱠᱤᱱ ᱥᱚᱨᱠᱟᱨ ᱫᱚ ᱠᱷᱟᱭ ᱫᱮᱸᱜᱟᱭ ᱛᱮ᱾ ᱮᱱᱟ ᱫᱚ ᱵᱚᱦᱩᱛ ᱫᱚ ᱮᱱᱠᱟᱨᱮ ᱥᱟᱭᱫ ᱥᱮᱱᱟᱱᱤ ᱠᱚᱣᱟᱜ ᱪᱟᱹᱭ ᱡᱮᱛᱟᱱ ᱢᱟᱱ ᱥᱚᱢᱢᱟᱱ ᱵᱟᱹᱱᱩᱜ ᱥᱚᱨᱠᱟᱨ ᱟᱛᱮ᱾ ᱡᱟᱜᱟᱨ ᱢᱮᱱᱛᱮ ᱵᱚ ᱟᱥᱟᱨᱟ ᱞᱮᱱᱟ, ᱞᱮᱠᱤᱱ ᱡᱟᱜᱟᱨ ᱜᱮ ᱠᱟ ᱦᱚᱵᱟ ᱠᱟᱱᱟ ᱢᱚᱱ ᱯᱟᱭᱥᱟ ᱢᱚᱪᱟᱨᱟ ᱡᱟᱜᱟᱨ ᱫᱚ ᱠᱟ ᱦᱚᱸ ᱵᱟᱭ ᱡᱮᱱᱟ ᱠᱟᱱᱟ, ᱯᱚᱭᱥᱟ ᱢᱮᱭᱟ᱾ ᱢᱟᱱᱮ ᱟᱵᱚᱣᱟᱜ ᱡᱷᱟᱲᱠᱷᱚᱸᱰ ᱨᱮᱫᱚ ᱱᱟᱜᱼᱟ ᱪᱷᱳᱴᱟ ᱱᱟᱜᱽᱯᱩᱨ ᱴᱮᱱᱮᱱᱥᱤ ᱠᱟᱹᱱᱩᱱ, ᱥᱟᱱᱛᱟᱞ ᱯᱟᱨᱜᱟᱱᱟ ᱴᱮᱱᱮᱱᱥᱤ ᱠᱟᱹᱱᱩᱱ, ᱵᱤᱨᱥᱟ ᱢᱩᱱᱰᱟᱣᱟᱜ ᱞᱟᱲᱟᱭ, ᱥᱤᱫᱩ ᱢᱩᱨᱢᱩᱣᱟᱜ ᱞᱟᱲᱟᱭ ᱛᱮ ᱵᱟᱹᱭᱮ ᱠᱟᱱᱟ᱾ ᱟᱵᱚ ᱵᱟᱹᱭ ᱠᱟᱱᱟ, ᱚᱸᱰᱚ ᱮᱱᱟᱛᱮ ᱦᱟᱥᱟ ᱵᱟᱪᱟᱣ ᱨᱮᱭᱟᱜ ᱠᱳᱭ ᱨᱟᱥᱛᱟ ᱢᱮᱱᱟᱜᱼᱟ? ᱨᱟᱹᱯᱩᱫᱮ ᱛᱟᱱ ᱜᱮᱭᱟ ᱠᱚ ᱮᱱᱟᱣ ᱫᱤᱠᱩ ᱠᱚ᱾ ᱦᱮᱸ᱾ ᱞᱮᱠᱤᱱ ᱛᱟᱵ ᱵᱤ ᱱᱮᱠᱚ ᱠᱚ ᱡᱟᱱ ᱵᱟᱞᱤᱫᱟᱱ ᱠᱚ ᱮᱢ ᱠᱮᱫ ᱛᱮ ᱛᱟ ᱦᱟᱥᱟ ᱵᱟᱪᱟᱣ ᱟᱠᱟᱱᱟ᱾ ᱦᱮᱸ᱾ ᱱᱩᱛᱩᱢ ᱦᱚᱸ ᱵᱟᱪᱟᱣ ᱟᱠᱟᱱᱟ, ᱤᱛᱤᱦᱟᱥ ᱵᱟᱹᱭ ᱟᱠᱟᱱᱟ᱾ ᱞᱮᱠᱤᱱ ᱱᱮᱠᱮᱱ ᱠᱷᱟᱱᱫᱟᱱ ᱨᱮᱱ ᱦᱚᱲ ᱠᱚ ᱞᱟᱹᱜᱤᱫ ᱪᱮᱫ ᱦᱚᱸ ᱥᱚᱨᱠᱟᱨ ᱠᱟᱭ ᱯᱟᱭᱴᱤᱭᱟᱹ᱾ ᱮᱥᱮ ᱫᱩᱠ ᱨᱮᱭᱟᱜ ᱠᱟᱹᱢᱤ᱾ ᱮᱱᱟ ᱫᱚ ᱠᱟᱨᱮ ᱢᱚᱬᱮ ᱪᱟᱸᱫᱚ ᱦᱚᱵᱟ ᱛᱟᱦᱮᱱᱟ ᱦᱮ ᱞᱟᱝ ᱢᱮᱱ ᱞᱮᱭᱟ᱾ ᱠᱤ ᱱᱤᱭᱟᱹ ᱡᱷᱟᱲᱠᱷᱚᱸᱰ ᱨᱮ, ᱪᱟᱦᱮ ᱫᱤᱥᱚᱢ ᱨᱮ ᱡᱷᱟᱲᱠᱷᱚᱸᱰ ᱵᱤᱨᱥᱟ ᱯᱮᱲᱮ ᱛᱮᱜᱮ ᱟᱵᱚᱣᱟᱜ ᱫᱤᱥᱚᱢ ᱨᱮ ᱵᱟᱹᱜᱤ ᱠᱟᱱᱟ᱾ ᱱᱟᱦᱟᱜ ᱞᱟᱝ ᱠᱟᱡᱤ ᱞᱟᱭ ᱱᱟᱠᱚ᱾ ᱤᱱᱟᱹ ᱢᱮᱱᱛᱮ ᱵᱤᱨᱥᱟ ᱯᱚᱨᱤᱵᱟᱨ ᱨᱮᱱ ᱠᱚᱜᱮ ᱤᱱᱟᱹ ᱜᱟᱶ ᱵᱟᱹᱭᱨᱟ ᱵᱟᱜᱲᱟᱣ᱾ ᱤᱱᱟᱹ ᱢᱮᱱᱛᱮ ᱱᱤᱠᱩ ᱛᱟ ᱥᱟᱦᱤ ᱱᱚᱜ ᱠᱚ ᱠᱟᱠᱚ ᱢᱮᱱ᱾ ᱢᱩᱠᱷᱭᱚᱢᱚᱱᱛᱨᱤᱭᱟᱜ ᱚᱯᱷᱤᱥ ᱨᱮᱠᱚ ᱤᱫᱤ ᱞᱮᱫᱤᱧᱟ, ᱞᱮᱠᱤᱱ ᱟᱹᱧ ᱵᱚᱠᱟ ᱜᱮᱭᱟ ᱛᱤᱱᱟᱹᱜ᱾ ᱪᱤᱞᱠᱟᱹᱧ ᱵᱟᱜᱲᱟᱭᱟ? ᱟᱵᱚᱣᱟᱜ ᱫᱤᱥᱚᱢ ᱪᱤᱞᱠᱟᱹᱛᱮᱧ ᱵᱟᱜᱲᱟᱭᱟ? ᱮᱱᱠᱷᱟᱱ ᱫᱚ ᱜᱚᱴᱟ ᱫᱤᱥᱚᱢ ᱨᱮᱱ ᱦᱚᱲ ᱠᱚᱣᱟᱜ ᱵᱟᱜᱲᱟ ᱟᱹᱧ ᱠᱟᱴᱤ ᱥᱩᱠᱩᱣᱟ ᱵᱤᱨᱥᱟ ᱥᱚᱵᱮᱱ ᱠᱚ ᱢᱮᱱᱛᱮ ᱵᱩᱜᱤ ᱛᱩᱞᱟᱹ᱾ ᱟᱹᱧ ᱵᱟᱜᱲᱟᱣ ᱢᱮᱛᱟᱹᱧ ᱛᱮᱱᱟ, ᱟᱹᱧ ᱵᱟᱜᱲᱟᱭᱟ, ᱠᱟᱧ ᱢᱟᱫᱟᱲᱟᱭᱟ᱾ ᱮᱱᱟ ᱟᱵᱚ ᱟᱹᱣᱨᱤ ᱵᱚ ᱤᱛᱟᱹᱭ ᱛᱟᱭ ᱠᱟᱱᱟ᱾ ᱟᱧᱚ ᱠᱟᱧ ᱤᱛᱟᱹᱞ ᱛᱟᱭ ᱠᱟᱱᱟ᱾ ᱞᱮᱠᱤᱱ ᱨᱟᱸᱪᱤ ᱠᱚ ᱤᱫᱤ ᱞᱮᱫᱤᱧᱟ ᱮᱴᱟᱜ ᱠᱟᱹᱢᱤ ᱢᱮᱱᱛᱮ᱾ ᱦᱮᱸ᱾ ᱮᱱᱟ ᱠᱟᱱᱟᱧ ᱢᱮᱛᱟ ᱠᱚᱣᱟ, ᱥᱤᱫᱷᱟᱹ ᱟᱢ ᱦᱟᱲᱜᱩᱱ ᱢᱮ ᱢᱮᱛᱟᱭᱟ, ᱨᱟᱡᱟ ᱦᱤᱡᱩᱜ ᱵᱮᱲᱟ ᱛᱤ, ᱦᱮᱸ, ᱦᱮᱸ᱾ ᱤᱱᱤ ᱜᱤᱫᱽᱨᱟᱹ ᱦᱚᱥᱲᱟ ᱵᱟᱭ ᱤᱫᱤᱧᱟ᱾ ᱦᱮᱸ᱾ ᱛᱚ ᱠᱟᱱᱟᱧ ᱢᱮᱛᱟᱭ᱾ ᱤᱱᱟᱛᱮ ᱤᱱᱤ ᱦᱤᱞᱳᱜ ᱱᱟ ᱫᱚ ᱵᱮᱥ ᱠᱟᱞᱤᱧ ᱡᱟᱭᱜᱟ ᱛᱟᱢ᱾ ᱨᱟᱡᱟ ᱠᱚᱫᱚ ᱥᱩᱠᱩᱫᱟᱱ ᱠᱚ ᱛᱟᱭ ᱠᱤᱱᱟ᱾ ᱦᱮᱸ᱾ ᱟᱵᱚᱣᱟᱜ ᱵᱟᱜᱲᱟᱣ ᱠᱚᱜᱮ ᱛᱟᱭ ᱠᱤᱱᱟ᱾ ᱟᱪᱪᱷᱟ, ᱴᱷᱤᱠ ᱜᱮᱭᱟ, ᱢᱟᱨ ᱟᱹᱞᱤᱧ ᱞᱤᱧ ᱨᱩᱣᱟᱹᱲ᱾ तो अकाउंट्स का सेविंग अकाउंट पासबुक नंबर मिल जाएगा, नहीं तो फोन करके समझ से लेंगे। हाँ, व्हाट्सएप ᱠᱮᱛᱮ᱾ हाँ, व्हाट्सएप ᱠᱮᱛᱮ᱾ ᱠᱩᱞ ᱛᱮ᱾ ᱛᱟᱠᱤ ᱮᱱ ᱨᱮᱜᱮ ᱢᱟᱹᱦᱱᱟᱹ ᱠᱮ ᱢᱟᱹᱦᱱᱟᱹ ᱞᱮ ᱠᱩᱞ᱾ ᱴᱷᱤᱠ᱾ ᱠᱟᱨᱮ ᱥᱚᱨᱠᱟᱨ ᱫᱚ ᱱᱤ ᱫᱚ ᱱᱟᱝ 10,000 ᱢᱟᱹᱦᱱᱟᱹ ᱩᱢᱮᱨ ᱡᱮᱛᱟᱱ ᱜᱟᱞᱛᱤ ᱵᱟᱹᱱᱩᱜ᱾ ᱵᱚᱦᱩᱛ ᱮᱢ ᱫᱟᱭ᱾ ᱵᱚᱦᱩᱛ ᱮᱢ ᱫᱟᱭ ᱥᱚᱨᱠᱟᱨ᱾ ᱟᱹᱞᱤᱧ ᱯᱨᱚᱥᱛᱟᱵ ᱤᱧ ᱠᱩᱞ ᱞᱮᱫᱟ ᱯᱨᱚᱫᱷᱟᱱ ᱢᱚᱱᱛᱨᱤ ᱛᱮ᱾ कि 100 करोड़ बिरसा मुंडा का खानदान के लिए और 100 करोड़ सिद्धू मुर्मू का खानदान के लिए बैंक में फिक्स डिपॉजिट कर दो। तो उसका जो इंटरेस्ट होगा, इसी से पूरा परिवार, खेती बाड़ी, दवा, सब चलता रहेगा जीवन भर। इसके बाद जितना वंशज आएगा, 100 करोड़ नहीं कर सकते हो तो 10 करोड़ करो, तो कुछ तो करो। ᱛᱚ ᱚᱸᱰᱮ ᱟᱵᱚ ᱥᱚᱨᱠᱟᱨ ᱠᱚ ᱚᱠᱟ ᱠᱚ ᱯᱟᱭᱴᱤ ᱛᱮᱱ᱾ बहुत ऐसो मुश्किल ᱜᱮᱭᱟ ᱱᱮᱱᱟ ᱠᱚ, लेकिन चलो, हम लोग को कोशिश जारी रखना है। ᱴᱷᱤᱠ ᱜᱮᱭᱟ, ᱢᱟᱨ ᱡᱚᱦᱟᱨ᱾ ठीक। श्यामल जी, ऐसे जोहार। तो आपको बीच बीच में फोन करेंगे श्यामल जी, हाँ? हाँ। यही सब मदद के लिए। और हम तो अभी थोड़ा सरना धर्म कोड आंदोलन का भी काम करते हैं, क्योंकि आदिवासी लोग को भाषा, संस्कृति, ये सब बचाना है। ᱴᱷᱤᱠ, ᱟᱹᱞᱤᱧᱟᱜ ᱚᱲᱟᱜ ᱨᱮᱱᱟᱜ ᱤᱭᱟᱹ ᱠᱚ ᱟᱫ ᱜᱮᱭᱟ᱾ ᱱᱮ ᱛᱚ᱾ ᱢᱟ, ᱟᱞᱮ ᱜᱮ ᱨᱟᱞᱩᱱ ᱛᱟᱭ ᱠᱤᱱ ᱪᱤᱢᱱᱟ ᱯᱚᱭᱥᱟ ᱟᱱᱴᱟ ᱵᱮᱝᱠ ᱦᱟᱲᱟᱢ ᱢᱮᱱᱛᱮ ᱱᱟᱢᱚᱜ ᱫᱚᱱᱟ ᱠᱚ, ᱤᱱᱟᱹ ᱠᱚ ᱥᱚᱵ ᱞᱤᱧ ᱪᱟᱵᱟ ᱠᱮᱫᱟ᱾ ᱛᱚ ᱱᱟ ᱫᱚ ᱚᱲᱚᱜ ᱠᱟᱱᱟ ᱛᱮᱞᱮ ᱨᱟᱱᱮ, ᱩᱯᱟᱹᱭ ᱜᱮ ᱪᱟᱵᱟ ᱟᱠᱟᱱᱟ ᱢᱮᱱ ᱞᱮᱠᱟᱞᱮ ᱵᱟᱹᱭ ᱠᱟᱱᱟ᱾ ᱤᱭᱟᱹ, ᱤᱭᱟᱹ᱾ ᱳᱠᱮ ᱵᱟᱹᱵᱩ᱾ ᱴᱷᱤᱠ ᱜᱮᱭᱟ, ᱥᱩᱠᱨᱟᱢ ᱡᱤ ᱢᱟᱨᱮᱱ ᱫᱚ᱾ ᱢᱟ, ᱯᱩᱨᱟᱹ, ᱯᱩᱨᱟᱹ ᱭᱟ, ᱫᱷᱟᱱᱭᱟᱵᱟᱫ᱾ ᱤᱭᱟᱹ, ᱤᱭᱟᱹ, ᱫᱷᱟᱱᱭᱟᱵᱟᱫ᱾ ᱟᱢ ᱚᱠᱟᱢ ᱩᱰᱩᱠ ᱮᱱᱟ ᱱᱤᱭᱟᱹ ᱠᱟᱹᱢᱤ ᱡᱟᱹᱨᱩᱲ, ᱤᱭᱟᱹ, ᱠᱟᱹᱢᱤ ᱯᱩᱨᱟᱹ᱾ ᱯᱩᱨᱟᱹ ᱚᱠᱟ? ᱤᱭᱟᱹ, ᱤᱭᱟᱹ, ᱤᱭᱟᱹ᱾ ᱟᱨ ᱩᱴᱟᱹ ᱱᱚᱜ ᱮᱱ ᱢᱮ᱾ ᱩᱴᱟᱹ ᱫᱚ ᱤᱭᱟᱹ, ᱤᱭᱟᱹ ᱵᱮᱨᱮᱫ ᱢᱮ᱾ ᱦᱮᱸ, ᱛᱟᱦᱞᱮ᱾ ᱦᱮᱸ, ᱚᱠᱟ ᱫᱩᱣᱟᱹᱨ ᱯᱟ᱾ ये सब सरकार फालतू, कुछ करता नहीं। ᱟᱫᱚ ᱱᱤᱢᱤᱫᱟᱝ ᱠᱟᱱ ᱫᱟᱲᱮ ᱛᱟᱭ ᱠᱟᱱ᱾ ᱱᱤᱭᱟᱹ, ᱤᱭᱟᱹ᱾ ᱱᱤᱭᱟᱹ ᱠᱟᱹᱢᱤ ᱠᱚ᱾ ᱠᱟᱨᱚᱱ ᱛᱮᱢ ᱩᱴᱷᱟᱹᱭ ᱡᱟᱱᱟ᱾ ᱢᱮᱱ ᱞᱮᱠᱟᱛᱮ ᱦᱩᱰᱤᱧ ᱦᱩᱰᱤᱧ ᱟᱫᱚ ᱟᱪᱪᱷᱟ᱾ ᱦᱮᱸ, ᱦᱮᱸ᱾ ᱥᱟᱢᱩᱞᱟᱜ ᱫᱚ ᱫᱚᱠᱟᱱ ᱦᱚᱸ ᱪᱟᱞᱟᱣ ᱛᱟᱦᱮᱱᱟ? ᱦᱮᱸ, ᱪᱷᱳᱴᱟ ᱢᱳᱴᱟ ᱧᱟᱢ᱾ ᱯᱚᱭᱥᱟ ᱠᱟᱹᱣᱰᱤ ᱠᱟ ᱧᱟᱢᱚᱜᱼᱟ᱾ ᱠᱟᱜᱮ ᱴᱷᱤᱠ ᱜᱮᱭᱟ᱾ ᱦᱮᱸ, ᱟᱹᱛᱩ ᱨᱮ ᱥᱚᱵᱚᱱ ᱞᱮ ᱵᱟᱞᱟᱭ ᱠᱟᱱᱟ᱾ ᱠᱟᱜᱮ ᱞᱮᱠᱷᱟᱱ ᱯᱨᱚᱫᱷᱟᱱ ᱢᱚᱱᱛᱨᱤ ᱠᱚᱠᱚ ᱦᱤᱡᱩᱜ ᱫᱚ ᱟᱹᱛᱩ ᱨᱤᱱ ᱦᱚᱲ ᱡᱟᱜᱟᱨ ᱫᱚ ᱫᱚᱨᱠᱟᱨ ᱜᱮᱭᱟ᱾ ᱫᱚᱨᱠᱟᱨ ᱜᱮᱭᱟ, ᱟᱪᱪᱷᱟ᱾ ᱛᱚ ᱠᱷᱟᱹᱞᱤ ᱟᱞᱮ ᱵᱤᱰᱤᱳ ᱟᱭᱟᱨ ᱨᱮᱜᱮ ᱞᱮ ᱠᱟᱡᱤᱞᱤᱭᱮ᱾ ᱪᱮᱱᱟᱣ ᱠᱟ ᱵᱟ ᱵᱤᱰᱤᱳ ᱛᱮ ᱠᱟ ᱰᱤᱥᱤ ᱛᱮ ᱠᱟ᱾ ᱟᱞᱚ ᱠᱟᱠᱚ ᱞᱟᱞᱮ ᱢᱮᱱᱛᱮ ᱫᱟᱱᱟᱝ ᱯᱟᱨᱫᱟ ᱠᱚ ᱵᱟᱭ ᱫᱮ᱾ ᱦᱟᱱᱟ ᱟᱛᱳ ᱢᱟᱛᱳ᱾ ᱮᱠᱮᱱ ᱯᱟᱨᱫᱟ ᱜᱮ ᱟᱞᱚ ᱠᱟᱠᱚ ᱞᱟᱞᱮ ᱢᱮᱱᱛᱮ ᱫᱟᱱᱟᱝ ᱫᱟᱫᱟ᱾ ᱴᱷᱤᱠ ᱜᱮᱭᱟ ᱛᱚᱵᱮ, ᱦᱮᱸ? ᱪᱚᱞᱚ᱾ ᱪᱚᱞᱚ᱾